ᱯᱩᱨᱟᱹ ᱵᱟᱲᱟᱭ ᱠᱟᱜ, ᱵᱷᱟᱜᱽᱱᱤ ᱦᱚᱸ ᱱᱟᱛᱮ ᱠᱚᱨᱮ ᱟᱹᱰᱤ ᱟᱥᱮᱱᱟ᱾ ᱠᱟᱹᱨᱤᱜᱟᱨ ᱫᱚ ᱵᱮᱱᱟᱣᱤᱡ ᱫᱚ᱾ ᱟᱨ ᱩᱱᱤ ᱜᱮ ᱵᱮᱱᱟᱣ ᱠᱟᱜ ᱥᱟᱱᱟᱭᱮᱫ ᱯᱮ, ᱱᱩᱭ ᱥᱟᱞᱟᱜ ᱠᱚᱱᱴᱟᱠᱴ ᱯᱮ, ᱞᱟᱹᱭ ᱟᱯᱮᱭᱟ ᱪᱮᱫ ᱞᱮᱠᱟ ᱵᱮᱥ ᱞᱮᱠᱟ ᱱᱟᱜ, ᱪᱮᱫ ᱞᱮᱠᱟ ᱵᱮᱱᱟᱜᱼᱟ ᱱᱚᱣᱟ ᱨᱮᱱᱟᱜ ᱯᱩᱨᱟᱹ᱾ ᱦᱟᱭ ᱥᱟᱱᱟᱢ ᱠᱚ ᱡᱚᱦᱟᱨ, ᱟᱨ ᱢᱤᱫᱴᱟᱝ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱜᱟᱛᱮ ᱠᱚ, ᱱᱤᱛᱚᱜ ᱴᱟᱭᱤᱢ ᱦᱩᱭᱩᱜ ᱠᱟᱱᱟ 4 ᱵᱟᱡᱟᱜ ᱠᱟᱱᱟ, ᱟᱨ ᱱᱤᱛᱚᱜ ᱤᱧ ᱫᱟᱠᱟᱧ ᱡᱚᱢ ᱞᱟᱹᱜᱤᱫ᱾ ᱪᱤᱠᱟᱹᱛᱮ ᱮᱱᱟᱝ ᱠᱷᱚᱱᱟᱜ ᱨᱮᱸᱜᱮᱡ ᱵᱟᱭ ᱨᱮᱸᱜᱮᱡ ᱠᱟᱱᱟ, ᱛᱚ ᱮᱱᱟᱝ ᱩᱱᱟᱹᱜ ᱜᱷᱟᱹᱲᱤᱡ ᱠᱟᱛᱮ ᱩᱱᱟᱹᱜ ᱟᱬᱜᱟᱛ ᱨᱮ ᱵᱟᱹᱧ ᱡᱚᱢᱮᱫ ᱛᱟᱦᱮᱱ᱾ ᱦᱚᱸ, ᱴᱟᱭᱤᱢ ᱫᱟᱠᱟ ᱫᱚ ᱛᱤᱠᱤᱱ ᱥᱚᱢᱚᱭ ᱜᱮ ᱡᱚᱢ ᱫᱚᱨᱠᱟᱨ, 1-2 ᱵᱟᱡᱮ ᱞᱮᱠᱟ, ᱵᱟᱴ ᱤᱧ ᱩᱱᱟᱹᱜ ᱵᱟᱭ ᱨᱮᱸᱜᱮᱡ ᱠᱟᱱᱟ ᱛᱟᱦᱮᱸᱫ, ᱮᱱᱠᱷᱟᱱ ᱡᱚᱢ ᱜᱮ ᱵᱟᱭ ᱥᱟᱱᱟᱧ ᱠᱟᱱᱟ᱾ ᱮᱱᱠᱷᱟᱱ ᱱᱤᱛᱚᱜ ᱤᱧ ᱠᱳᱥᱤᱥ ᱠᱮᱜᱼᱟ 4 ᱵᱟᱡᱮ ᱨᱮᱦᱚᱸ ᱡᱚᱢ ᱦᱩᱭᱩᱜᱼᱟ, ᱢᱟᱱᱮ ᱨᱮᱸᱜᱮᱡ ᱤᱧ ᱠᱟᱱ ᱫᱚ, ᱮᱱᱠᱷᱟᱱ ᱡᱚᱢ ᱜᱤᱧ᱾ ᱛᱚ ᱟᱨ ᱤᱱᱟᱹ ᱯᱚᱨᱮ ᱱᱟᱦᱟᱜ ᱯᱷᱤᱨ ᱱᱚᱛᱮ ᱨᱮᱯᱮ ᱧᱮᱞ ᱫᱟᱲᱮᱭᱟᱜ ᱠᱟᱱᱟ, ᱱᱚᱰᱮ ᱪᱮᱫ ᱵᱮᱱᱟᱣᱮᱫᱼᱟ? ᱪᱮᱫ ᱮᱢ ᱵᱮᱱᱟᱣᱮᱫᱼᱟ ᱱᱚᱰᱮ? ᱴᱤᱠᱠᱤ᱾ ᱦᱮᱸ? ᱴᱤᱠᱠᱤ ᱠᱟᱱᱟ, ᱴᱤᱠᱠᱤ᱾ ᱴᱤᱠᱠᱤ ᱢᱮᱱᱟᱜᱼᱟ ᱱᱚᱰᱮ, ᱴᱤᱠᱠᱤ ᱪᱮᱫ ᱮ ᱵᱮᱱᱟᱣᱮᱫᱼᱟ? ᱪᱮᱫ ᱮᱢ ᱵᱮᱱᱟᱣᱮᱫ ᱛᱟᱦᱮᱱᱟ? ᱟᱴᱟ, ᱦᱮᱰᱮᱡ, ᱦᱚᱞᱚᱝ ᱟᱨ ᱵᱮᱥᱚᱱ᱾ ᱦᱚᱞᱚᱝ ᱟᱨ ᱵᱮᱥᱚᱱ ᱟᱨ ᱪᱮᱫ ᱠᱚ ᱤᱭᱟᱹ ᱠᱟᱜᱼᱟ? ᱯᱚᱴᱚᱢ ᱠᱚ ᱥᱮ ᱪᱮᱫ ᱠᱚ ᱚᱱᱟ ᱤᱭᱟᱹ ᱠᱟᱜᱼᱟ, ᱟᱨ ᱚᱱᱟ ᱨᱮᱱᱟᱜ ᱮ ᱵᱮᱱᱟᱣ ᱞᱟᱹᱜᱤᱫ᱾ ᱛᱚ ᱱᱚᱣᱟ ᱱᱟᱦᱟᱜ ᱡᱚᱢ ᱦᱩᱭᱩᱜᱼᱟ᱾ ᱛᱚ ᱥᱚᱵᱥᱮ ᱯᱮᱦᱞᱮ ᱫᱟᱠᱟᱧ ᱡᱚᱢᱟ, ᱟᱨ ᱩᱥᱠᱮ ᱵᱟᱫ ᱱᱚᱣᱟ ᱱᱟᱦᱟᱜ ᱵᱮᱱᱟᱜᱼᱟ, ᱩᱥᱠᱮ ᱵᱟᱫ ᱯᱷᱤᱨ ᱡᱚᱢ ᱦᱩᱭᱩᱜᱼᱟ᱾ ᱟᱨ ᱛᱚ ᱫᱟᱠᱟ ᱨᱮ ᱪᱮᱫ ᱪᱮᱫ ᱢᱮᱱᱟᱜᱼᱟ? ᱟᱨ ᱱᱚᱰᱮ ᱢᱮᱱᱟᱜᱼᱟ, ᱫᱟᱠᱟ ᱢᱮᱱᱟᱜᱼᱟ, ᱱᱚᱰᱮ ᱨᱟᱥᱮ ᱟᱠᱟᱱᱟ ᱫᱟᱹᱞ, ᱟᱨ ᱱᱚᱰᱮ ᱥᱚᱭᱟᱵᱤᱱ, ᱱᱚᱣᱟ ᱯᱮ ᱧᱮᱞ ᱫᱟᱲᱮᱭᱟᱜ ᱠᱷᱟᱱ ᱱᱚᱣᱟ ᱫᱚ ᱥᱚᱭᱟᱵᱤᱱ ᱟᱨ ᱤᱭᱟᱹ ᱠᱟᱱᱟ, ᱟᱹᱞᱩ ᱩᱛᱩ ᱠᱟᱱᱟ᱾ ᱛᱚ ᱥᱤᱢᱯᱟᱞ ᱱᱤᱭᱟᱹ ᱜᱮ ᱵᱮᱱᱟᱣ᱾ ᱛᱚ ᱤᱧ ᱱᱟᱦᱟᱜ ᱱᱤᱛᱚᱜ ᱵᱮᱰ ᱪᱮᱛᱟᱱ ᱨᱮᱜᱮᱧ ᱡᱚᱢ ᱞᱟᱹᱜᱤᱫ, ᱛᱚ ᱵᱟᱹᱲᱤᱡ ᱟᱞᱚ ᱯᱮ ᱢᱚᱱᱮᱭᱟ ᱛᱟᱵᱚᱱ᱾ ᱛᱚ ᱱᱤᱛᱚᱜ ᱫᱟᱠᱟᱧ ᱡᱚᱢ ᱞᱮᱜᱮ ᱟᱨ ᱯᱷᱤᱨ ᱵᱚᱱ ᱧᱟᱯᱟᱢᱟ᱾ 1 hour later. ᱛᱚ ᱱᱤᱛᱚᱜ ᱛᱟᱦᱞᱮ ᱪᱮᱫ ᱞᱮᱠᱟ ᱵᱮᱱᱟᱜ ᱠᱟᱱᱟ ᱚᱱᱟ ᱴᱤᱠᱠᱤ, ᱛᱚ ᱫᱮᱠᱷᱟᱣ ᱟᱯᱮ ᱠᱟᱱᱟ ᱱᱚᱰᱮ ᱪᱷᱟᱸᱠᱟᱣ ᱪᱮᱫ ᱞᱮᱠᱟ ᱞᱮ ᱪᱷᱟᱸᱠᱟᱣᱮᱫ᱾ ᱱᱚᱰᱮ ᱯᱮ ᱧᱮᱞ ᱫᱟᱲᱮᱭᱟᱜ ᱠᱟᱱᱟ ᱱᱚᱜᱼᱚᱭ ᱛᱚᱨᱟ ᱱᱟᱦᱟᱜ, ᱟᱨ ᱱᱚᱰᱮ ᱪᱷᱟᱸᱠᱟᱜ ᱠᱟᱱᱟ ᱛᱟᱞᱮ, ᱱᱚᱰᱮ ᱫᱚ ᱪᱷᱟᱸᱠᱟᱭᱮᱫᱼᱟᱭ ᱟᱨ ᱱᱚᱰᱮ ᱟᱭᱳ ᱪᱷᱟᱸᱠᱟᱭᱮᱫᱼᱟ ᱱᱚᱰᱮ᱾ ᱟᱨ ᱪᱮᱫ ᱞᱮᱠᱟ ᱵᱮᱱᱟᱣᱮᱫᱼᱟ? ᱵᱮᱥ ᱜᱤᱧ ᱵᱮᱱᱟᱣᱮᱫᱼᱟ, ᱥᱤᱵᱤᱞ ᱜᱮ᱾ ᱠᱟᱹᱴᱤᱡ ᱚᱣᱟᱨ ᱦᱚᱪᱚᱧ, ᱦᱟᱨᱟ ᱦᱚᱪᱚᱭᱮᱫ ᱟᱹᱧ ᱦᱟᱸᱜ᱾ ᱱᱚᱣᱟ ᱯᱮ ᱧᱮᱞ ᱫᱟᱲᱮᱭᱟᱜ ᱠᱟᱱᱟ, ᱱᱚᱣᱟ ᱪᱷᱟᱸᱠᱟᱣ ᱚᱰᱚᱠᱮᱫᱼᱟᱭ ᱱᱟᱦᱟᱜ ᱟᱭᱳ, ᱟᱨ ᱱᱚᱰᱮ ᱫᱚᱦᱚ ᱦᱚᱨᱟᱭᱟ᱾ 15 minutes later. ᱟᱨ ᱱᱚᱰᱮ ᱟᱭᱳ ᱫᱟᱜ ᱮ ᱧᱩᱭᱮᱫᱼᱟ᱾ ᱱᱚᱰᱮ ᱪᱟᱣᱞᱮ ᱨᱮ ᱦᱩᱲᱩ ᱠᱚ ᱡᱟᱦᱟᱸ ᱢᱮᱱᱟᱜᱼᱟ ᱢᱤᱫᱴᱮᱡ ᱵᱟᱨᱭᱟ, ᱚᱱᱟ ᱠᱤᱱ ᱥᱟᱞᱟᱭᱟ᱾ ᱱᱚᱰᱮ ᱵᱷᱟᱜᱽᱱᱤ ᱢᱮᱱᱟᱜ ᱠᱟᱫᱮᱭᱟ᱾ ᱪᱮᱫ ᱞᱮᱠᱟᱢ ᱥᱟᱞᱟᱭᱟ ᱦᱩᱲᱩ? ᱦᱩᱲᱩ ᱴᱷᱤᱠ ᱜᱮᱛᱤᱧ ᱥᱟᱞᱟᱭᱮᱫᱼᱟ᱾ ᱪᱮᱠᱟ ᱴᱷᱤᱠ ᱜᱮ? ᱜᱷᱟᱱᱴᱟ ᱜᱮ ᱜᱟᱱᱚᱜ ᱠᱟᱱᱟ, ᱴᱷᱤᱠ ᱜᱮ᱾ ᱢᱤᱢᱤᱫᱴᱟᱝ ᱟᱛᱮ ᱚᱱᱟ ᱟᱹᱰᱤ ᱱᱮᱜᱼᱮ ᱱᱤᱱᱟᱹᱜ ᱠᱟᱹᱡ ᱜᱮ ᱧᱟᱢ ᱟᱠᱟᱱ ᱱᱤᱛᱚᱜ ᱫᱷᱟᱹᱵᱤᱡ ᱛᱮ᱾ ᱟᱫᱚ ᱩᱱᱟᱹᱜ ᱫᱚ ᱵᱟᱹᱱᱩᱜ ᱟᱹᱱᱤᱡ, ᱢᱤᱫ ᱟᱨ ᱵᱟᱨ ᱞᱟᱹᱭ ᱟᱢ ᱫᱚ? ᱤᱧ ᱦᱚᱸ ᱪᱟᱣᱞᱮ ᱜᱮ, ᱪᱟᱣᱞᱮ ᱦᱩᱲᱩᱧ ᱥᱟᱞᱟᱭᱮᱫᱼᱟ᱾ ᱪᱟᱣᱞᱮ ᱪᱮ ᱦᱩᱲᱩ ᱵᱤᱱ ᱥᱟᱞᱟᱭᱟ ᱟᱹᱵᱤᱱ ᱫᱚ? ᱪᱟᱣᱞᱮ ᱨᱮᱭᱟᱜ ᱦᱩᱲᱩ ᱞᱤᱧ ᱥᱟᱞᱟᱭᱮᱫᱼᱟ᱾ ᱟᱪᱪᱷᱟ᱾ ᱫᱟᱜ ᱞᱚᱞᱚᱜ ᱠᱟᱱᱟ, ᱛᱤᱱ ᱨᱮᱵᱤᱱ ᱥᱟᱞᱟᱭᱟ? ᱢᱟᱥᱮ ᱱᱟ, ᱟᱹᱭᱩᱵᱚᱜ ᱠᱟᱱᱟ᱾ A few minutes later. ᱦᱟᱭ, ᱟᱨ ᱱᱤᱛᱚᱜ ᱤᱧ ᱡᱚᱢ ᱞᱟᱹᱜᱤᱫ ᱤᱧ ᱠᱩᱫ ᱛᱚᱞ᱾ ᱟᱨ ᱱᱚᱜᱼᱚᱭ ᱥᱟᱨᱟ ᱠᱩᱫ ᱵᱤᱞᱤ, ᱱᱚᱣᱟ ᱫᱚ ᱨᱮᱢᱵᱲᱮ ᱠᱩᱫ ᱠᱚ ᱞᱟᱹᱭᱟ, ᱱᱚᱣᱟ ᱫᱚ ᱦᱚᱯᱚᱱ ᱦᱚᱯᱚᱱᱟᱜ ᱠᱩᱫ ᱠᱟᱱᱟ, ᱦᱮᱸ ᱥᱮ? ᱪᱷᱳᱴᱟ ᱥᱟᱭᱤᱡᱟᱜ ᱠᱩᱫ ᱵᱤᱞᱤ ᱠᱟᱱᱟ᱾ ᱛᱚ ᱜᱟᱛᱮ ᱠᱚ, ᱚᱠᱚᱭ ᱠᱚ ᱠᱩᱫ ᱵᱤᱞᱤ ᱯᱮ ᱡᱚᱢᱟ, ᱤᱧ ᱥᱟᱶᱛᱮ ᱛᱤ ᱛᱩᱞ ᱛᱟᱵᱚᱱ ᱯᱮ, ᱟᱨ ᱱᱚᱰᱮ ᱠᱷᱚᱱᱟᱜ ᱜᱤᱧ ᱠᱷᱟᱣᱟᱣᱮᱫ ᱯᱮᱭᱟ, ᱦᱮᱸ ᱥᱮ? ᱛᱚ ᱟᱯᱮ ᱡᱟᱦᱟᱸᱭ ᱠᱚ ᱡᱚᱢ ᱥᱟᱱᱟ ᱯᱮ, ᱠᱚᱢᱮᱱᱴ ᱟᱛᱮ ᱡᱟᱹᱨᱩᱲ ᱡᱟᱹᱨᱩᱲ ᱞᱟᱹᱭ, ᱡᱚᱞᱫᱤ ᱡᱚᱞᱫᱤ ᱞᱟᱹᱭ ᱛᱟᱵᱚᱱ ᱯᱮ, ᱟᱨ ᱱᱚᱰᱮ ᱠᱷᱚᱱᱟᱜ ᱤᱧ ᱠᱷᱟᱣᱟᱣᱮᱫ ᱯᱮᱭᱟ ᱱᱟᱦᱟᱜ᱾ ᱟᱨ ᱪᱚᱞᱚ ᱛᱚᱵᱮ ᱱᱤᱛᱚᱜ ᱱᱚᱣᱟ ᱟᱹᱨᱩᱵ ᱧᱚᱜ ᱦᱩᱭᱩᱜᱼᱟ, ᱱᱚᱰᱮ ᱯᱮ ᱧᱮᱞ ᱫᱟᱲᱮᱭᱟᱜ ᱠᱟᱱᱟ᱾ ᱛᱚ ᱱᱚᱣᱟ ᱟᱹᱨᱩᱵ ᱧᱚᱜ ᱦᱩᱭᱩᱜᱼᱟ᱾ ᱟᱨ ᱟᱹᱨᱩᱵ ᱦᱩᱭᱩᱜᱼᱟ ᱟᱨ ᱡᱚᱢ ᱦᱩᱭᱩᱜᱼᱟ, ᱦᱮᱸ ᱥᱮ? ᱥᱤᱯᱤ ᱠᱟᱛᱮ, ᱟᱹᱨᱩᱵ ᱠᱟᱛᱮ ᱡᱚᱢ ᱦᱩᱭᱩᱜᱼᱟ᱾ ᱱᱚᱣᱟ ᱫᱚ ᱦᱩᱭᱩᱜ ᱠᱟᱱᱟ ᱢᱟᱹᱨᱤᱪ ᱟᱨ ᱱᱚᱣᱟ ᱫᱚ ᱦᱩᱭᱩᱜ ᱠᱟᱱᱟ ᱵᱩᱞᱩᱝ᱾ ᱛᱤᱱᱟᱹᱜ ᱡᱷᱟᱠᱟᱥ ᱡᱚᱢ ᱦᱩᱭᱩᱜᱼᱟ᱾ ᱯᱮ ᱧᱮᱞ ᱫᱟᱲᱮᱭᱟᱜᱼᱟ, ᱱᱚᱰᱮ ᱥᱤᱯᱤ ᱦᱩᱭ ᱟᱠᱟᱱᱟ ᱟᱨ ᱱᱤᱛᱚᱜ ᱫᱚ ᱡᱚᱢ ᱜᱮ ᱵᱟᱹᱠᱤ ᱢᱮᱱᱟᱜᱼᱟ, ᱦᱮᱸ ᱥᱮ᱾ ᱞᱟᱹᱭ ᱯᱮ ᱠᱟᱹᱱᱟᱹᱧ, ᱤᱧ ᱫᱚ ᱱᱟᱦᱟᱜ ᱟᱹᱰᱤ ᱫᱤᱱ ᱯᱚᱨᱮ ᱠᱩᱫᱤᱧ ᱡᱚᱢᱮᱜᱼᱟ ᱱᱮᱥ ᱫᱚ, ᱟᱨ ᱱᱮᱥ ᱫᱚ ᱢᱟᱱᱮ ᱯᱷᱟᱥᱴ ᱴᱟᱭᱤᱢ ᱤᱧ ᱡᱚᱢᱮᱜᱼᱟ ᱱᱮᱥ 2021 ᱨᱮᱫᱚ᱾ ᱟᱨ ᱵᱟᱹᱧ ᱩᱭᱦᱟᱹᱨᱟ 2020 ᱨᱤᱧ ᱡᱚᱢ ᱞᱮᱫ ᱛᱟᱦᱮᱱᱟ ᱥᱮ ᱵᱟᱝᱟ, ᱯᱟᱞᱮᱱ ᱵᱟᱹᱧ ᱡᱚᱢ ᱞᱮᱫ ᱞᱮᱠᱟ ᱚᱱᱠᱟᱧ ᱩᱭᱦᱟᱹᱨᱮᱜᱼᱟ᱾ ᱛᱤᱱᱟᱹᱜ ᱥᱤᱵᱤᱞ ᱜᱮ ᱧᱮᱞᱚᱜ ᱠᱟᱱᱟ, ᱧᱮᱞ ᱟᱯᱮ ᱪᱮ? ᱟᱹᱰᱤ ᱥᱤᱵᱤᱞ, ᱢᱮᱱᱠᱷᱟᱱ ᱟᱹᱰᱤ ᱥᱤᱵᱤᱞ ᱯᱟᱞᱮᱱ ᱱᱟᱦᱟᱜ, ᱪᱤᱠᱟᱹᱛᱮ ᱟᱹᱰᱤ ᱫᱤᱱ ᱠᱷᱚᱱᱟᱜ ᱵᱟᱹᱧ ᱡᱚᱢ ᱟᱠᱟᱫᱼᱟ᱾ ᱯᱷᱟᱭᱱᱟᱞᱤ ᱡᱚᱢ ᱨᱮᱱᱟᱜ ᱢᱮᱱᱟᱜᱼᱟ, ᱠᱩᱫ ᱵᱤᱞᱤ ᱡᱚᱢ ᱨᱮᱱᱟᱜ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱹᱰᱤ ᱥᱤᱵᱤᱞ᱾ ᱢᱟᱹᱨᱤᱪ ᱠᱚ ᱞᱟᱜᱟᱣ ᱠᱚᱧ ᱛᱚ ᱠᱷᱩᱜ ᱠᱚ ᱟᱹᱰᱤ ᱡᱳᱨ ᱠᱚ ᱚᱰᱚᱠ ᱮᱱᱟ᱾ ᱟᱪᱪᱷᱟ, ᱢᱟᱹᱨᱤᱪ ᱠᱚ ᱞᱟᱜᱟᱣ ᱠᱮᱫ ᱠᱷᱟᱱ ᱢᱟᱹᱨᱤᱪ ᱢᱮᱥᱟᱧ ᱥᱤᱯᱤ ᱠᱟᱜᱼᱟ, ᱡᱚᱢ ᱜᱚᱫ ᱠᱮᱫᱟᱹᱧ, ᱢᱟᱹᱨᱤᱪ ᱨᱮᱱᱟᱜ ᱦᱟᱲᱦᱟᱫ ᱜᱮ ᱵᱚᱞᱚᱭᱮᱱᱟ᱾ ᱟᱹᱰᱤ ᱥᱚᱠᱛᱚ ᱠᱷᱩᱜ ᱧᱟᱢ ᱠᱮᱫ, ᱠᱷᱩᱜ ᱩᱛᱟᱹᱨ ᱠᱮᱫᱟᱹᱧ᱾ ᱱᱚᱣᱟ ᱠᱚᱫᱚᱧ ᱡᱚᱢ ᱦᱩᱭ ᱞᱮᱜᱮ ᱟᱨ ᱵᱚᱱ ᱧᱟᱯᱟᱢᱟ, ᱦᱮᱸ ᱥᱮ᱾ ᱫᱟᱲᱮᱭᱟᱜ ᱠᱟᱱ, ᱱᱚᱣᱟ ᱫᱚ ᱮᱠᱷᱮᱱ ᱨᱟᱥᱮ ᱛᱮᱫ ᱥᱟᱨᱮᱡ ᱟᱠᱟᱱᱟ, ᱚᱱᱟ ᱨᱮᱱᱟᱜ ᱟᱹᱰᱤ ᱢᱚᱥᱛ ᱵᱩᱡᱷᱟᱹᱜ ᱠᱟᱱᱟ᱾ ᱨᱟᱥᱮ ᱛᱮᱫ ᱢᱟ ᱟᱨᱦᱚᱸ ᱥᱤᱵᱤᱞ ᱵᱩᱡᱷᱟᱹᱜᱼᱟ, ᱟᱹᱰᱤ ᱥᱤᱵᱤᱞ ᱢᱮᱱᱟᱜᱼᱟ᱾ Inches later. ᱛᱚ ᱜᱟᱛᱮ ᱠᱚ, ᱯᱷᱟᱭᱱᱟᱞᱤ ᱤᱧ ᱱᱤᱛᱚᱜ ᱡᱚᱢ ᱦᱩᱭ ᱠᱮᱫ ᱤᱧ ᱠᱩᱫ, ᱟᱨ ᱱᱤᱛᱚᱜ ᱫᱚ ᱴᱟᱭᱤᱢ ᱦᱩᱭᱩᱜ ᱠᱟᱱᱟ, 7 ᱵᱟᱡᱟᱜ ᱠᱟᱱᱟ, ᱦᱮᱸ ᱥᱮ᱾ ᱛᱚ ᱱᱤᱛᱚᱜ ᱤᱧ 7 ᱵᱟᱡᱮ ᱟᱹᱭᱩᱵ ᱵᱮᱲᱟᱧ ᱡᱚᱢ ᱠᱮᱫᱼᱟ ᱠᱩᱫ, ᱟᱹᱰᱤ ᱢᱚᱥᱛ ᱵᱩᱡᱷᱟᱹᱣ ᱮᱱᱟ᱾ 2020 ᱨᱮᱱᱟᱜ, ᱥᱚᱨᱤ, 2021 ᱨᱮᱱᱟᱜ ᱛᱚ ᱟᱯᱮ ᱠᱚᱢᱮᱱᱴ ᱠᱟᱛᱮ ᱯᱮ ᱞᱟᱹᱭᱟ, ᱟᱯᱮ ᱠᱩᱫ ᱱᱮᱥᱟᱜ ᱯᱮ ᱡᱚᱢ ᱠᱮᱜᱼᱟ ᱥᱮ ᱵᱟᱝᱟ, ᱦᱮᱸ ᱥᱮ ᱜᱟᱛᱮ ᱠᱚ? Few moments later. ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱨ ᱱᱚᱣᱟ ᱫᱚ ᱵᱮᱱᱟᱣ ᱠᱟᱱᱟ ᱴᱤᱠᱠᱤ᱾ ᱟᱨ ᱱᱤᱛᱚᱜ ᱚᱱᱮ ᱪᱷᱟᱠᱟᱣ ᱦᱩᱭ ᱠᱟᱱᱟ ᱱᱟᱦᱟᱜ, ᱟᱨ ᱱᱤᱛᱚᱜ ᱴᱮᱥᱴ ᱨᱮᱱᱟᱜ ᱵᱟᱹᱠᱤ ᱢᱮᱱᱟᱜᱼᱟ, ᱪᱮᱫ ᱞᱮᱠᱟ ᱵᱩᱡᱷᱟᱹᱜᱼᱟ, ᱦᱮᱸ ᱪᱮ? ᱛᱚ ᱱᱤᱛᱚᱜ ᱴᱮᱥᱴ ᱟᱵᱚᱱ ᱟᱨ ᱪᱮᱫ ᱞᱮᱠᱟ ᱵᱩᱡᱷᱟᱹᱜ ᱠᱟᱱᱟ ᱞᱟᱹᱭ ᱟᱯᱮ ᱠᱟᱱᱟ᱾ ᱟᱨ ᱱᱚᱣᱟ ᱠᱮᱪᱟᱜ ᱛᱤᱧ ᱫᱮᱠᱷᱟᱣ ᱟᱯᱮ ᱠᱟᱱᱟ ᱱᱚᱜᱼᱚᱭ᱾ ᱛᱚ ᱡᱩᱫᱤ ᱟᱯᱮ ᱦᱚᱸ ᱪᱮᱫᱚᱜ ᱥᱟᱱᱟᱭᱮᱫ ᱯᱮᱭᱟ, ᱠᱚᱢᱮᱱᱴ ᱠᱟᱛᱮ ᱡᱟᱹᱨᱩᱲ ᱯᱮ ᱞᱟᱹᱭᱟ, ᱪᱮᱫ ᱠᱟᱯᱮᱭᱟᱞᱮ, ᱦᱮᱸ ᱥᱮ? ᱯᱷᱟᱭᱱᱟᱞᱤ ᱱᱚᱣᱟ ᱴᱮᱥᱴ ᱨᱮᱱᱟᱜ ᱵᱟᱹᱠᱤ ᱢᱮᱱᱟᱜᱼᱟ ᱠᱤ ᱪᱮᱫ ᱞᱮᱠᱟ ᱵᱩᱡᱷᱟᱹᱜ ᱠᱟᱱᱟ, ᱟᱨ ᱤᱧ ᱞᱟᱹᱭ ᱟᱯᱮᱭᱟ ᱥᱮ᱾ ᱴᱷᱤᱠ ᱜᱮ ᱵᱮᱱᱟᱣ ᱠᱟᱱᱟ ᱮᱠᱫᱚᱢ᱾ 5 seconds later. ᱱᱚᱰᱮ ᱡᱚᱛᱚ ᱦᱚᱲ ᱵᱟᱠᱷᱨᱟ ᱦᱟᱹᱴᱤᱧ ᱟᱠᱟᱫ ᱞᱮ ᱟᱨ ᱡᱚᱢ ᱞᱟᱹᱜᱤᱫ ᱞᱮ᱾ ᱱᱤᱛᱚᱜ ᱫᱚ ᱡᱮᱛᱮ ᱦᱚᱲ ᱞᱮ ᱡᱚᱢ ᱞᱟᱹᱜᱤᱫ ᱢᱤᱫ ᱫᱷᱟᱣ ᱛᱮ᱾ ᱚᱱᱟ ᱫᱚᱧ ᱴᱮᱥᱴ ᱵᱤᱰᱟᱹᱣ ᱠᱮᱫ ᱛᱟᱦᱮᱱᱟ, ᱟᱹᱰᱤ ᱥᱤᱵᱤᱞ ᱠᱟᱱ ᱜᱮᱭᱟ᱾ ᱛᱚ ᱱᱤᱛᱚᱜ ᱟᱨ ᱡᱮᱛᱮ ᱦᱚᱲ ᱞᱮ ᱡᱚᱢᱟ ᱟᱨ ᱟᱯᱮ ᱢᱩᱪᱟᱹᱫ ᱫᱷᱟᱹᱵᱤᱡ ᱵᱷᱤᱰᱤᱭᱳ ᱧᱮᱞ ᱛᱟᱵᱚᱱ ᱯᱮ, ᱦᱮᱸ ᱥᱮ᱾ ᱱᱚᱰᱮ ᱵᱷᱟᱜᱽᱱᱤ ᱢᱮᱱᱟᱜ ᱟᱠᱟᱫᱮᱭᱟ, ᱡᱚᱡᱚᱢ ᱠᱟᱱᱟᱭ, ᱡᱚᱢ ᱞᱟᱹᱜᱤᱫ ᱱᱟ ᱵᱷᱟᱜᱽᱱᱤ᱾ ᱦᱟᱭ᱾ ᱟᱨ ᱱᱚᱰᱮ ᱯᱮ ᱧᱮᱞ ᱠᱟᱫᱮᱭᱟ, ᱱᱚᱰᱮ ᱢᱟᱨᱟᱝᱤᱡ ᱫᱟᱹᱭ ᱢᱮᱱᱟᱜ ᱠᱟᱫᱮᱭᱟ᱾ ᱟᱨ ᱱᱚᱰᱮ ᱫᱚ ᱟᱭᱳ, ᱟᱭᱳ ᱫᱚ ᱡᱚᱢ ᱩᱛᱟᱹᱨ ᱨᱮ, ᱡᱚᱢ ᱥᱴᱟᱨᱴ ᱠᱮᱜᱼᱟᱭ᱾ ᱟᱨ ᱱᱤᱛᱚᱜ ᱞᱮ ᱡᱚᱢ ᱞᱟᱹᱜᱤᱫ, ᱦᱮᱸ ᱥᱮ᱾ ᱛᱚ ᱴᱷᱤᱠ ᱜᱮᱭᱟ, ᱟᱞᱮ ᱱᱤᱛᱚᱜ ᱞᱮ ᱡᱚᱢ ᱞᱮᱜᱮ, ᱦᱮᱸ ᱥᱮ, ᱟᱨ ᱵᱟᱫᱽ ᱨᱮᱵᱚᱱ ᱧᱟᱯᱟᱢᱟ᱾ ᱟᱨ ᱱᱤᱛᱚᱜ ᱟᱭᱳᱧ ᱮᱢᱟᱭ ᱞᱟᱹᱜᱤᱫ, ᱟᱭᱳ ᱡᱚᱢ ᱞᱟᱹᱜᱤᱫ ᱱᱚᱰᱮ᱾ ᱪᱮᱫ ᱞᱮᱠᱟ ᱟᱭᱳ ᱥᱤᱵᱤᱞ ᱠᱟᱱᱟ? ᱟᱭᱳ ᱥᱤᱵᱤᱞ ᱠᱟᱱᱟ᱾ ᱱᱮ, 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 ᱱᱮ᱾ ᱵᱟᱭ ᱡᱚᱢᱟ᱾ ᱱᱮ, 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 ᱱᱮ᱾ ᱦᱮᱸ᱾ ᱯᱩᱨᱟᱹ ᱵᱟᱲᱟ ᱠᱮ ᱵᱷᱟᱜᱽᱱᱤ ᱦᱚᱸ ᱱᱟᱛᱮ ᱠᱟᱱᱟ, ᱟᱹᱰᱤ ᱟᱥᱤᱱᱟ᱾ ᱟᱨ ᱱᱮ ᱱᱟᱛᱮ ᱨᱮ ᱡᱚᱡᱚᱢ ᱠᱟᱱᱟᱭ᱾ ᱮᱠᱞᱟ ᱥᱮᱫ ᱨᱮ, ᱯᱟᱹᱪᱷᱞᱟᱹ ᱫᱷᱟᱨᱟ ᱥᱮᱫ ᱨᱮ ᱢᱮᱱᱟᱭ ᱱᱩᱭ ᱫᱚ᱾ ᱟᱨ ᱪᱮᱫ ᱞᱮᱠᱟᱢ ᱵᱩᱡᱷᱟᱹᱣ ᱠᱮᱜᱼᱟ ᱱᱟ? ᱤᱧ ᱫᱚ ᱱᱚᱣᱟ ᱯᱩᱨᱟᱹ ᱴᱮᱥᱴᱤ ᱜᱤᱧ ᱵᱩᱡᱷᱟᱹᱣ ᱠᱮᱜᱼᱟ᱾ ᱦᱮᱸ? ᱯᱩᱨᱟᱹ ᱴᱮᱥᱴᱤᱧ ᱵᱩᱡᱷᱟᱹᱣ ᱠᱮᱜᱼᱟ ᱱᱚᱣᱟ ᱫᱚ᱾ ᱟᱪᱪᱷᱟ, ᱪᱮᱫ ᱠᱟᱱᱛᱮ, ᱪᱮᱫ ᱮᱢ ᱡᱚᱢᱮᱫ ᱛᱮ, ᱪᱮᱫ ᱵᱮᱱᱟᱣ ᱠᱟᱱᱟ? ᱱᱚᱣᱟ ᱨᱮᱭᱟᱜ ᱧᱩᱛᱩᱢ ᱫᱚ ᱵᱟᱹᱧ ᱵᱟᱰᱟᱭᱟ᱾ ᱧᱩᱛᱩᱢ ᱵᱟᱭ ᱵᱟᱰᱟᱭᱟ ᱟᱨ ᱡᱚᱡᱚᱢ ᱠᱟᱱᱟᱭ᱾ ᱛᱚ ᱞᱟᱹᱭ ᱯᱮ ᱠᱟᱹᱱᱟᱹᱧ, ᱱᱚᱣᱟ ᱫᱚ ᱱᱟᱦᱟᱜ ᱴᱤᱠᱤ ᱵᱮᱱᱟᱣ ᱠᱟᱱᱟ᱾ ᱵᱷᱟᱜᱽᱱᱤ ᱫᱚ ᱱᱤᱛᱚᱜ ᱫᱷᱟᱹᱵᱤᱡ ᱵᱟᱭ ᱪᱮᱫ ᱟᱠᱟᱫ ᱪᱮᱫ ᱠᱟᱱᱟ ᱢᱮᱱᱛᱮ, ᱠᱷᱟᱹᱞᱤ ᱡᱚᱢᱮᱜᱼᱟᱭ ᱵᱟᱥ ᱤᱱᱟᱹᱜᱮ, ᱟᱨ ᱯᱩᱨᱟᱹ ᱡᱚᱡᱚᱢ ᱠᱟᱱᱟᱭ᱾ ᱟᱨ ᱚᱠᱚᱭ ᱚᱠᱚᱭ ᱠᱚ ᱱᱚᱣᱟ ᱨᱮᱱᱟᱜ ᱠᱟᱹᱨᱤᱜᱚᱨ ᱠᱚ ᱛᱟᱦᱮᱸᱭᱟ, ᱟᱭᱳ ᱫᱚᱭ ᱪᱷᱟᱠᱟᱣ ᱞᱮᱜᱼᱟ ᱟᱨ ᱵᱷᱟᱜᱽᱱᱤ ᱫᱚᱭ ᱧᱮᱞ ᱠᱮᱜᱼᱟ ᱛᱟᱦᱮᱱ ᱪᱮᱫ ᱞᱮᱠᱟ ᱵᱮᱱᱟᱜ ᱠᱟᱱᱟ, ᱟᱨ ᱱᱩᱭ ᱫᱚ ᱵᱟᱭ ᱛᱟᱦᱮᱸᱭᱟ, ᱟᱨ ᱱᱩᱭ ᱠᱟᱱᱟ ᱢᱮᱱ ᱠᱟᱹᱨᱤᱜᱚᱨ ᱫᱚ ᱵᱮᱱᱟᱣᱤᱡ ᱫᱚ᱾ ᱟᱨ ᱩᱱᱤᱜᱮ ᱵᱮᱱᱟᱣ ᱠᱟᱜ ᱡᱮᱛᱮᱭᱟᱜ ᱪᱮᱫ ᱞᱮᱠᱟ ᱵᱮᱱᱟᱣ ᱠᱟᱱᱟ᱾ ᱟᱨ ᱡᱟᱦᱟᱱᱟᱜ ᱵᱟᱰᱟᱭ ᱥᱟᱱᱟᱭᱮᱫ ᱯᱮᱭᱟ, ᱱᱩᱭ ᱥᱟᱞᱟᱜ ᱠᱚᱱᱴᱮᱠᱴ ᱯᱮ, ᱞᱟᱹᱭ ᱟᱯᱮᱭᱟ ᱪᱮᱫ ᱞᱮᱠᱟ ᱵᱮᱥ ᱞᱮᱠᱟ ᱱᱟᱦᱟᱜ ᱪᱮᱫ ᱞᱮᱠᱟ ᱵᱮᱱᱟᱜᱼᱟ, ᱱᱚᱣᱟ ᱨᱮᱱᱟᱜ ᱯᱩᱨᱟᱹ ᱵᱷᱟᱹᱜᱤ ᱫᱷᱟᱨᱟᱭ ᱪᱮᱫ ᱟᱠᱟᱫ, ᱦᱮᱸ ᱥᱮ᱾ ᱴᱷᱤᱠ ᱜᱮᱭᱟ, ᱵᱮᱱᱟᱣ ᱠᱟᱱᱟ ᱮᱠᱫᱚᱢ᱾ ᱟᱫᱚ ᱚᱱᱟ ᱯᱚᱴᱚᱢ ᱠᱚ ᱠᱟᱹᱴᱤᱡ ᱯᱟᱞᱮᱱ ᱦᱟᱞᱠᱟ ᱫᱷᱟᱨᱟ ᱵᱮᱨᱮᱞ ᱞᱮᱠᱟᱧ ᱵᱩᱡᱷᱟᱹᱜᱼᱟ᱾ ᱤᱥᱤᱱ ᱫᱚ ᱤᱥᱤᱱ ᱟᱠᱟᱱ ᱜᱮᱭᱟ, ᱦᱚᱯᱚᱱ ᱦᱚᱯᱚᱱ ᱵᱮᱱᱟᱣ ᱤᱭᱟᱹ ᱟᱠᱟᱱᱟ ᱥᱮ, ᱯᱩᱨᱟᱹ ᱢᱤᱦᱤ ᱢᱤᱦᱤ ᱠᱮᱪᱟᱜ ᱠᱟᱱ ᱛᱟᱦᱮᱱᱟ᱾ ᱟᱨ ᱚᱱᱟ ᱯᱤᱥᱟᱹᱣ ᱥᱤᱥᱴᱮᱢ ᱟᱨ ᱚᱱᱟ ᱜᱮ ᱛᱟᱦᱮᱱ ᱵᱮᱱᱟᱣ ᱠᱟᱱᱟ᱾ ᱛᱚ ᱚᱱᱠᱟ ᱴᱷᱤᱠᱟᱹᱜ ᱠᱟᱱᱟ, ᱢᱤᱫᱴᱮᱡ ᱵᱟᱨᱭᱟ ᱠᱚ ᱢᱟᱨᱟᱝ ᱢᱟᱨᱟᱝ ᱧᱚᱜ ᱜᱮᱭᱟ, ᱛᱚ ᱚᱱᱟ ᱠᱚ ᱵᱮᱨᱮᱞ ᱞᱮᱠᱟ ᱫᱷᱟᱨᱟᱧ ᱵᱩᱡᱷᱟᱹᱣᱟ, ᱞᱮᱠᱤᱱ ᱟᱹᱰᱤ ᱥᱤᱵᱤᱞ ᱵᱩᱡᱷᱟᱹᱜ ᱠᱟᱱᱟ᱾ ᱛᱚᱵᱮ ᱟᱯᱮ ᱦᱚᱸ ᱮᱠᱵᱟᱨ ᱴᱨᱟᱭ ᱵᱤᱰᱟᱹᱣ ᱯᱮ ᱱᱟᱦᱟᱜ, ᱦᱮᱸ ᱥᱮ, ᱵᱮᱱᱟᱣ ᱵᱤᱰᱟᱹᱣ ᱯᱮ᱾ ᱟᱨ ᱞᱟᱹᱭ ᱟᱯᱮ ᱠᱟᱹᱱᱟᱹᱧ ᱯᱚᱴᱚᱢ ᱠᱚᱵᱤ ᱟᱨ ᱪᱟᱱᱟ ᱫᱟᱹᱞ ᱟᱨ ᱵᱮᱥᱚᱱ ᱟᱨ ᱦᱚᱞᱚᱝ, ᱚᱱᱟ ᱢᱤᱫᱴᱷᱮᱱ ᱥᱤᱯᱤ ᱯᱮ ᱟᱨ ᱢᱚᱥᱞᱟ ᱠᱚ, ᱥᱟᱥᱟᱝ ᱠᱚ ᱞᱟᱜᱟᱣ ᱯᱮ ᱟᱨ ᱵᱩᱞᱩᱝ ᱠᱚ ᱟᱨ ᱡᱟᱦᱟᱱᱟᱜ ᱜᱮ ᱟᱯᱮ ᱦᱚᱸ ᱚᱱᱟ ᱠᱚ ᱢᱮᱥᱟ ᱥᱟᱱᱟᱭᱮᱫ ᱠᱚ, ᱚᱱᱟ ᱠᱚᱯᱮ ᱞᱟᱜᱟᱣᱟ ᱟᱨ ᱴᱨᱟᱭ ᱵᱤᱰᱟᱹᱣ ᱯᱮ, ᱟᱹᱰᱤ ᱥᱤᱵᱤᱞ, ᱟᱹᱰᱤ ᱢᱚᱥᱛ ᱵᱩᱡᱷᱟᱹᱜ ᱠᱟᱱᱟ, ᱦᱮᱸ ᱥᱮ, ᱴᱤᱠᱤ ᱠᱚ ᱞᱟᱹᱭᱟ ᱱᱚᱣᱟ ᱫᱚ᱾ ᱛᱚ ᱚᱱᱟ ᱥᱟᱶᱛᱮ ᱵᱮᱱᱟᱣ ᱠᱟᱱᱟ, ᱟᱯᱮ ᱦᱚᱸ ᱡᱚᱢ ᱥᱟᱱᱟ ᱯᱮᱭᱟ? ᱟᱪᱪᱷᱟ, ᱱᱤᱛᱚᱜ ᱠᱷᱟᱣᱟ ᱯᱮ, ᱱᱮ ᱡᱚᱢ ᱯᱮ᱾ Next morning. ᱜᱟᱛᱮ ᱠᱚ, ᱦᱚᱞᱟ ᱧᱤᱫᱟᱹ ᱡᱟᱹᱯᱤᱫ ᱠᱟᱹᱫᱟᱹᱧ, ᱮᱱᱠᱷᱟᱱ ᱡᱟᱹᱯᱤᱫ ᱠᱮᱫ ᱠᱷᱟᱱᱤᱧ ᱵᱷᱤᱰᱤᱭᱳ ᱦᱚᱸ ᱵᱟᱹᱧ ᱮᱱᱰ ᱫᱟᱲᱮᱭᱟᱫᱟ᱾ ᱱᱚᱣᱟ ᱫᱚ ᱫᱚᱥᱟᱨ ᱦᱤᱞᱳᱜᱟᱜ ᱠᱟᱱᱟ ᱱᱟᱦᱟᱜ, ᱢᱟᱱᱮ ᱱᱚᱣᱟ ᱫᱚ 19 ᱛᱟᱹᱨᱤᱠᱷ, ᱦᱚᱞᱟ 18 ᱛᱟᱹᱨᱤᱠᱷ ᱛᱟᱦᱮᱸ, ᱛᱮᱦᱮᱧ ᱫᱚ 19 ᱛᱟᱹᱨᱤᱠᱷ᱾ ᱛᱚ ᱦᱚᱞᱟ ᱵᱟᱹᱧ ᱮᱱᱰ ᱫᱟᱲᱮᱭᱟᱫᱟ, ᱛᱚ ᱛᱮᱦᱮᱧ ᱤᱧ ᱮᱱᱰ ᱮᱫᱟ ᱱᱚᱣᱟ ᱵᱷᱤᱰᱤᱭᱳ ᱫᱚ᱾ ᱟᱨ ᱡᱩᱫᱤ ᱵᱷᱤᱰᱤᱭᱳ ᱯᱮ ᱠᱩᱥᱤᱭᱟᱫᱟ ᱛᱚ ᱞᱟᱭᱤᱠ ᱯᱮ ᱟᱨ ᱥᱮᱭᱟᱨ ᱯᱮ, ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱟᱞᱮᱭᱟᱜ ᱵᱷᱤᱰᱤᱭᱳ ᱛᱟᱞᱮ, ᱵᱞᱚᱜ ᱵᱷᱤᱰᱤᱭᱳ, ᱛᱚ ᱟᱯᱮ ᱠᱚᱢᱮᱱᱴ ᱠᱟᱛᱮ ᱡᱟᱹᱨᱩᱲ ᱯᱮ ᱞᱟᱹᱭᱟ᱾ ᱟᱨ ᱪᱮᱱᱮᱞ ᱨᱮᱯᱮ ᱱᱟᱣᱟ ᱠᱷᱟᱱ ᱥᱟᱵᱥᱠᱨᱟᱭᱤᱵ ᱫᱚᱦᱚ ᱠᱟᱜ ᱯᱮ ᱟᱨ ᱵᱮᱞ ᱟᱭᱠᱚᱱ ᱦᱚᱸ ᱫᱟᱵᱟᱣ ᱛᱚᱨᱟ ᱠᱟᱜ ᱯᱮ, ᱛᱟᱠᱤ ᱟᱞᱮᱭᱟᱜ ᱱᱳᱴᱤᱯᱷᱤᱠᱮᱥᱚᱱ ᱧᱟᱢᱟᱭ, ᱡᱟᱵ ᱞᱮ ᱟᱯᱞᱳᱰᱟ ᱵᱷᱤᱰᱤᱭᱳ ᱚᱱᱟ ᱨᱮᱱᱟᱜ ᱱᱳᱴᱤᱯᱷᱤᱠᱮᱥᱚᱱ ᱟᱯᱮ ᱯᱮ ᱧᱟᱢᱟ, ᱦᱮᱸ ᱥᱮ᱾ ᱛᱚ ᱛᱮᱦᱮᱧᱟᱜ ᱵᱷᱤᱰᱤᱭᱳ ᱫᱚ ᱤᱱᱠᱟᱹ ᱜᱮ, ᱡᱮᱛᱮᱭᱟᱜ ᱱᱟᱯᱟᱭ ᱵᱟᱲᱟ ᱜᱮ, ᱵᱟᱭ ᱵᱟᱭ᱾